ᱥᱟᱜᱮᱱ ᱫᱚ ᱱᱤᱛ ᱦᱚᱸ ᱵᱟᱭ ᱦᱮᱡ ᱞᱮᱱᱟ, ᱚᱠᱟᱭᱮᱱᱟᱭ? ᱞᱟᱹᱭᱟᱫᱤᱧᱟᱭ ᱴᱟᱭᱤᱢ ᱯᱩᱨᱟᱹ 4ᱴᱟ ᱨᱤᱧ ᱦᱤᱡᱩᱜᱼᱟ, ᱢᱮᱱᱠᱷᱟᱱ ᱟᱡᱟᱜ ᱫᱮᱠᱷᱟ ᱜᱮ ᱵᱟᱹᱱᱩᱜ ᱛᱟᱭᱟ᱾ ᱦᱟᱯᱮ, ᱛᱮᱦᱮᱧ ᱫᱚ ᱦᱮᱡ ᱞᱮᱱ ᱜᱮ, ᱟᱡᱟᱜ ᱫᱤᱱ ᱠᱚ ᱤᱧᱟᱜ ᱫᱤᱱ ᱦᱩᱭᱩᱜᱼᱟ ᱦᱟᱸᱜ᱾ ᱮ ᱨᱩᱯᱟᱹᱞᱤ, ᱨᱩᱯᱟᱹᱞᱤ, ᱟᱢ ᱫᱚ ᱛᱤᱱᱨᱮᱢ ᱥᱮᱴᱮᱨ ᱟᱠᱟᱱᱟ? ᱮ ᱨᱩᱯᱟᱹᱞᱤ, ᱪᱮᱫ ᱤᱧ ᱥᱟᱞᱟᱜ ᱵᱟᱢ ᱨᱚᱲᱟ ᱛᱮᱦᱮᱧ? ᱨᱩᱯᱟᱹᱞᱤ? ᱪᱮᱫ ᱤᱧ ᱨᱚᱲᱟ? ᱵᱟᱝᱟ ᱢᱟ, ᱪᱮᱫ ᱤᱧ ᱨᱚᱲᱟ? ᱮ ᱵᱟᱯ ᱨᱮ, ᱨᱩᱯᱟᱹᱞᱤ ᱫᱚ ᱛᱮᱦᱮᱧ ᱫᱚᱭ ᱨᱟᱹᱜᱤ ᱟᱠᱟᱱᱟᱭ᱾ ᱵᱤᱞᱚᱢ ᱠᱟᱛᱮ ᱤᱧ ᱥᱮᱴᱮᱨ ᱮᱱᱟ ᱛᱚ, ᱚᱱᱟ ᱠᱷᱟᱹᱛᱤᱨ ᱨᱩᱯᱟᱹᱞᱤ ᱛᱤᱧᱮ ᱨᱟᱹᱜᱤ ᱟᱠᱟᱱᱟᱭ᱾ ᱟᱢ ᱞᱟᱹᱭ ᱞᱮᱜᱼᱟᱢ 4 ᱵᱟᱡᱮᱢ ᱦᱤᱡᱩᱜᱼᱟ, ᱢᱮᱱᱠᱷᱟᱱ ᱟᱢᱟᱜ ᱫᱮᱠᱷᱟ ᱜᱮ ᱵᱟᱹᱱᱩᱜ ᱛᱟᱢᱟ᱾ ᱪᱮᱫ ᱤᱧ ᱪᱤᱠᱟᱹᱭᱟ ᱨᱩᱯᱟᱹᱞᱤ, ᱠᱟᱹᱴᱤᱡ ᱵᱤᱞᱚᱢ ᱦᱩᱭᱮᱱ ᱜᱮᱭᱟ, ᱦᱤᱡᱩᱜ ᱦᱤᱡᱩᱜ ᱛᱮᱜᱮ ᱠᱟᱹᱴᱤᱡ ᱤᱧ ᱵᱤᱞᱚᱢ ᱮᱱᱟ, ᱚᱱᱟᱛᱮ ᱟᱢ ᱴᱷᱮᱱ ᱡᱚᱞᱛᱤ ᱛᱮ ᱤᱧ ᱱᱮᱦᱚᱨᱚᱜ ᱠᱟᱱᱟ, ᱞᱩᱛᱩᱨᱤᱧ ᱥᱟᱵᱚᱜ ᱠᱟᱱᱟ, ᱤᱠᱟᱹ ᱠᱟᱹᱧ ᱢᱮᱥᱮ᱾ ᱚᱱᱠᱟ ᱫᱚ ᱟᱞᱚᱢ ᱞᱟᱹᱭᱟ᱾ ᱥᱟᱫᱮᱨ ᱥᱚᱦᱟᱜ ᱫᱩᱞᱟᱹᱲ ᱜᱟᱛᱮ ᱛᱤᱧ, ᱟᱹᱰᱤ ᱡᱳᱨ ᱠᱟᱹᱴᱤᱡ ᱠᱟᱹᱴᱤᱡ ᱠᱟᱛᱷᱟ ᱨᱮᱜᱮᱢ ᱨᱟᱹᱜᱤ ᱜᱚᱫᱚᱜ ᱠᱟᱱᱟ᱾ ᱟᱹᱰᱤ ᱡᱳᱨᱤᱧ ᱫᱩᱞᱟᱹᱲᱮᱫ ᱢᱮᱭᱟ, ᱚᱱᱟ ᱛᱮᱜᱮ ᱛᱚ ᱠᱷᱩᱵ ᱡᱳᱨᱤᱧ ᱠᱩᱥᱤᱭᱟᱜ ᱠᱟᱱᱟ᱾ ᱥᱟᱹᱨᱤ? ᱥᱟᱹᱨᱤ ᱜᱮ ᱨᱩᱯᱟᱹᱞᱤ᱾ ᱨᱩᱯᱟᱹᱞᱤ, ᱟᱢᱮᱢ ᱵᱟᱲᱟᱭᱟ? ᱪᱮᱫ? ᱟᱢ ᱵᱟᱠᱷᱨᱟ ᱢᱤᱫ ᱠᱩᱥᱤ ᱠᱷᱚᱵᱚᱨ᱾ ᱤᱧ ᱵᱟᱠᱷᱨᱟ ᱠᱩᱥᱤ ᱠᱷᱚᱵᱚᱨ? ᱦᱚᱸ᱾ ᱪᱮᱫ ᱚᱱᱟ ᱫᱚ? ᱟᱹᱰᱤ ᱨᱟᱹᱥᱠᱟᱹ ᱠᱷᱚᱵᱚᱨ ᱨᱩᱯᱟᱹᱞᱤ, ᱟᱹᱰᱤ ᱨᱟᱹᱥᱠᱟᱹ ᱠᱷᱚᱵᱚᱨ᱾ ᱨᱟᱹᱥᱠᱟᱹ ᱠᱷᱚᱵᱚᱨ ᱢᱮᱱᱠᱷᱟᱱ? ᱛᱮᱦᱮᱧ ᱟᱹᱭᱩᱵ, ᱛᱮᱦᱮᱧ ᱟᱹᱭᱩᱵ ᱤᱱᱟᱹ 8 ᱴᱟᱲᱟᱝ ᱠᱚ ᱥᱮᱫ ᱤᱧᱟᱜ ᱴᱨᱮᱱ ᱢᱮᱱᱟᱜ ᱠᱟᱜᱼᱟ᱾ ᱛᱮᱦᱮᱧ ᱤᱧ ᱵᱟᱦᱨᱮ ᱫᱤᱥᱚᱢ ᱵᱮᱝᱜᱟᱞᱳᱨ ᱠᱟᱹᱢᱤᱧ ᱥᱮᱱᱚᱜ ᱠᱟᱱᱟ᱾ ᱨᱩᱯᱟᱹᱞᱤ, ᱟᱢ ᱫᱚᱢ ᱫᱩᱠᱩᱜ ᱠᱟᱱᱟ? ᱪᱮᱫ ᱠᱷᱟᱹᱛᱤᱨ ᱵᱟᱹᱧ ᱫᱩᱠᱩᱜᱼᱟ? ᱟᱢ ᱢᱟᱢ ᱪᱟᱞᱟᱜ ᱠᱟᱱᱟ ᱵᱟᱦᱨᱮ ᱫᱤᱥᱚᱢ ᱠᱟᱹᱢᱤ, ᱟᱨ ᱤᱧ ᱫᱚ ᱚᱠᱚᱭ ᱦᱤᱨᱞᱟᱹ ᱨᱮᱢ ᱵᱟᱹᱜᱤ ᱦᱚᱴᱚᱣᱟᱹᱧ ᱠᱟᱱᱟ? ᱨᱩᱯᱟᱹᱞᱤ, ᱚᱱᱠᱟᱱ ᱠᱟᱛᱷᱟ ᱟᱞᱚᱢ ᱞᱟᱹᱭᱟ ᱨᱩᱯᱟᱹᱞᱤ, ᱚᱱᱠᱟᱱ ᱠᱟᱛᱷᱟ ᱟᱞᱚᱢ ᱞᱟᱹᱭᱟ᱾ ᱤᱧ ᱜᱮᱪᱮᱧ ᱥᱮᱱᱚᱜ ᱠᱟᱱᱟ ᱵᱟᱦᱨᱮ ᱫᱤᱥᱚᱢ, ᱢᱮᱱᱠᱷᱟᱱ ᱟᱢ ᱫᱚ ᱟᱯᱮ ᱚᱲᱟᱜ ᱦᱤᱨᱞᱟᱹ ᱨᱮᱜᱮᱧ ᱵᱟᱹᱜᱤ ᱦᱚᱴᱚᱣᱟᱢ ᱠᱟᱱᱟ᱾ ᱟᱯᱮ ᱚᱲᱟᱜ ᱨᱮᱜᱮ ᱵᱮᱥ ᱨᱮ ᱛᱟᱦᱮᱸ ᱠᱚᱜ ᱢᱮ᱾ ᱢᱤᱫ ᱥᱮᱨᱢᱟ ᱨᱮᱱᱟᱜ ᱠᱟᱛᱷᱟ ᱜᱮ, ᱢᱤᱫ ᱥᱮᱨᱢᱟ ᱜᱤᱧ ᱛᱟᱦᱮᱱᱟ᱾ ᱢᱤᱫ ᱥᱮᱨᱢᱟ ᱯᱚᱨᱮ ᱰᱷᱮᱨ ᱧᱚᱜ ᱴᱟᱠᱟᱧ ᱟᱹᱜᱩᱭᱟ᱾ ᱚᱱᱟ ᱴᱟᱠᱟ ᱛᱮ ᱢᱤᱫᱴᱟᱝ ᱢᱚᱴᱚᱨ ᱥᱟᱭᱠᱮᱞ ᱤᱧ ᱠᱤᱨᱤᱧᱟ, ᱟᱨ ᱚᱱᱟ ᱥᱟᱞᱟᱜ ᱛᱮ ᱟᱨ ᱟᱫᱷᱟ ᱴᱟᱠᱟ ᱛᱮᱫᱚ ᱟᱞᱟᱝᱟᱜ ᱥᱟᱹᱜᱩᱱ ᱵᱟᱯᱞᱟ ᱦᱩᱭᱩᱜᱼᱟ᱾ ᱟᱢ ᱥᱟᱹᱨᱤᱢ ᱢᱮᱱᱮᱜᱼᱟ? ᱥᱟᱹᱨᱤᱧ ᱞᱟᱹᱭᱮᱜᱼᱟ ᱨᱩᱯᱟᱹᱞᱤ, ᱥᱟᱹᱨᱤᱧ ᱞᱟᱹᱭᱮᱜᱼᱟ᱾ ᱟᱞᱟᱝᱟᱜ ᱥᱟᱹᱜᱩᱱ ᱵᱟᱯᱞᱟ ᱫᱚ ᱤᱧ ᱦᱮᱡ ᱮᱱ ᱛᱟᱭᱚᱢ ᱢᱤᱫᱴᱟᱝ ᱵᱮᱥ ᱧᱚᱜ ᱫᱤᱱ ᱧᱮᱞ ᱠᱟᱛᱮ ᱟᱞᱟᱝ ᱫᱚᱞᱟᱝ ᱵᱟᱯᱞᱟ ᱪᱤᱸᱰᱟᱹᱜᱼᱟ᱾ ᱟᱨ ᱢᱤᱫ ᱠᱟᱛᱷᱟᱢ ᱵᱟᱲᱟᱭᱟ ᱨᱩᱯᱟᱹᱞᱤ? ᱪᱮᱫ ᱠᱟᱛᱷᱟ? ᱟᱞᱮ ᱚᱲᱟᱜ ᱨᱮ ᱡᱚᱛᱚ ᱦᱚᱲᱤᱧ ᱞᱟᱹᱭ ᱠᱟᱜ ᱠᱚᱣᱟ ᱟᱢᱟᱜ ᱠᱟᱛᱷᱟ᱾ ᱥᱟᱹᱨᱤ? ᱦᱳᱭ, ᱡᱚᱛᱚ ᱦᱚᱲ ᱠᱚ ᱨᱮᱵᱮᱱ ᱪᱟᱵᱟ ᱟᱠᱟᱱᱟ᱾ ᱚᱱᱟ ᱠᱷᱟᱹᱛᱤᱨ ᱟᱢ ᱫᱚ ᱢᱚᱱᱮ ᱟᱞᱚᱢ ᱠᱟᱹᱦᱤᱥ ᱛᱟᱢᱟ, ᱢᱚᱱᱮ ᱟᱞᱚᱢ ᱟᱹᱲᱤᱥ ᱛᱟᱢᱟ, ᱟᱞᱚᱢ ᱫᱩᱠᱩᱜᱼᱟ᱾ ᱠᱩᱥᱤ ᱨᱟᱹᱥᱠᱟᱹ ᱨᱮ ᱛᱟᱦᱮᱱ ᱢᱮ᱾ ᱤᱧ ᱱᱚᱜᱼᱚᱭ ᱤᱧ ᱥᱮᱱᱚᱜᱼᱟ ᱟᱨᱤᱧ ᱨᱩᱣᱟᱹᱲ ᱦᱤᱡᱩᱜᱼᱟ᱾ ᱟᱹᱰᱤ ᱠᱚᱢ ᱫᱤᱱ ᱨᱮᱱᱟᱜ ᱠᱟᱛᱷᱟ ᱠᱟᱱᱟ ᱨᱩᱯᱟᱹᱞᱤ᱾ ᱥᱟᱜᱮᱱ ᱫᱟ, ᱢᱮᱱᱠᱷᱟᱱ ᱟᱞᱟᱝᱟᱜ ᱫᱩᱞᱟᱹᱲ ᱫᱚ ᱱᱟᱥᱮᱱᱟᱜ ᱵᱟᱢ ᱩᱭᱦᱟᱹᱨᱮᱜᱼᱟ, ᱤᱧ ᱫᱚᱢ ᱵᱟᱹᱜᱤ ᱦᱚᱴᱚᱣᱟᱹᱧᱟ᱾ ᱪᱮᱫ ᱤᱧ ᱞᱟᱹᱭᱟ ᱨᱩᱯᱟᱹᱞᱤ? ᱚᱱᱟ ᱩᱭᱦᱟᱹᱨ ᱠᱟᱛᱷᱟᱢ ᱞᱟᱹᱭ ᱠᱷᱟᱱ ᱢᱮᱫ ᱠᱷᱚᱡ ᱢᱮᱫ ᱫᱟᱜ ᱡᱚᱨᱚ ᱜᱚᱫᱚᱜᱼᱟ᱾ ᱩᱭᱦᱟᱹᱨ ᱫᱚ ᱥᱟᱨᱟ ᱜᱷᱟᱹᱲᱤᱧ ᱩᱭᱦᱟᱹᱨᱮᱫ ᱢᱮᱭᱟ᱾ ᱛᱮᱦᱮᱧ ᱵᱟᱢ ᱯᱟᱹᱛᱭᱟᱹᱜᱼᱟ, ᱛᱮᱦᱮᱧ ᱵᱟᱢ ᱯᱟᱹᱛᱭᱟᱹᱜᱼᱟ᱾ ᱴᱷᱤᱠ ᱪᱮᱫ ᱤᱧ ᱞᱟᱹᱭᱟ, ᱞᱟᱹᱞᱟᱹᱭ ᱵᱟᱝ ᱥᱟᱱᱟ ᱠᱟᱱᱟ᱾ ᱪᱮᱫ? ᱞᱟᱹᱭ ᱢᱮ ᱥᱟᱜᱮᱱ ᱫᱟ, ᱪᱮᱫ? ᱪᱮᱫ ᱤᱧ ᱞᱟᱹᱭᱟ ᱨᱩᱯᱟᱹᱞᱤ? ᱤᱧᱤᱧ ᱞᱟᱹᱭ ᱠᱷᱟᱱ ᱵᱟᱢ ᱯᱟᱹᱛᱭᱟᱹᱜᱼᱟ᱾ ᱟᱢ ᱩᱭᱦᱟᱹᱨ ᱛᱮ, ᱟᱢ ᱩᱭᱦᱟᱹᱨ ᱛᱮ ᱛᱮᱦᱮᱧ ᱜᱟᱛᱮ ᱠᱚᱲᱟ ᱛᱟᱞᱟᱨᱮ ᱦᱟᱹᱛᱤ ᱞᱮᱠᱟᱧ ᱜᱟᱹᱪᱤᱡ ᱠᱮᱜᱼᱟ᱾ ᱪᱮᱫ? ᱦᱟᱹᱛᱤ ᱞᱮᱠᱟᱢ ᱜᱟᱹᱪᱤᱡ ᱠᱮᱜᱼᱟ? ᱟᱹᱰᱤ ᱡᱳᱨ ᱛᱮ ᱥᱟᱰᱮᱭᱮᱱᱟ, ᱢᱮᱱᱫᱚ ᱵᱚᱢ ᱧᱩᱨᱮᱱ ᱞᱮᱠᱟ ᱟᱸᱡᱚᱢᱮᱱᱟ᱾ ᱚᱱᱟ ᱫᱚ ᱥᱩᱫᱷᱩ ᱟᱢ ᱩᱭᱦᱟᱹᱨ ᱛᱮᱜᱮ᱾ ᱢᱮᱱᱠᱷᱟᱱ ᱥᱟᱜᱮᱱ ᱫᱟ, ᱟᱢ ᱩᱱᱟᱹᱜ ᱡᱳᱨ ᱛᱮᱢ ᱜᱟᱹᱪᱤᱡ ᱠᱮᱜᱼᱟ, ᱩᱱᱠᱩ ᱦᱚᱲ ᱫᱚ ᱪᱮᱫ ᱵᱟᱠᱚ ᱚᱴᱟᱝ ᱞᱮᱱᱟ? ᱚᱱᱟ ᱠᱟᱛᱷᱟ ᱪᱮᱫ ᱮᱢ ᱞᱟᱹᱭᱮᱜᱼᱟ ᱨᱩᱯᱟᱹᱞᱤ? ᱚᱱᱟ ᱠᱟᱛᱷᱟ ᱪᱮᱫ ᱮᱢ ᱞᱟᱹᱭᱮᱜᱼᱟ? ᱦᱚᱲ ᱜᱮ ᱪᱮᱫ ᱵᱟᱠᱚ ᱯᱷᱟᱱᱴᱤᱞ ᱞᱮᱱᱟ? ᱯᱟᱹᱛᱭᱟᱹᱜ ᱠᱟᱹᱱᱟᱹᱧ, ᱦᱚᱲ ᱵᱟᱠᱚ ᱯᱷᱟᱱᱴᱤᱞ ᱞᱮᱱᱟ᱾ ᱦᱚᱲ ᱫᱚᱠᱚ ᱦᱟᱢᱟᱞ ᱜᱮᱭᱟ, ᱢᱮᱱᱠᱷᱟᱱ ᱚᱸᱰᱮ ᱢᱩᱡ, ᱥᱚᱥᱨᱚᱡ, ᱡᱟᱦᱟᱸ ᱛᱤᱱᱟᱹᱜ ᱠᱤᱫᱤᱧ ᱮᱢᱟᱱ ᱛᱮᱢᱟᱱ, ᱚᱸᱰᱮ ᱡᱟᱦᱟᱸ ᱛᱤᱱᱟᱹᱜ ᱠᱟᱹᱴᱤᱡ ᱡᱚᱱᱛᱩ ᱠᱚ ᱛᱟᱦᱮᱸ ᱠᱟᱱᱟ, ᱩᱱᱠᱩ ᱫᱚ ᱡᱷᱚᱛᱚ ᱠᱚ ᱯᱷᱟᱱᱴᱤᱞ ᱪᱟᱵᱟᱭᱮᱱᱟ᱾ ᱢᱮᱱᱫᱚ ᱜᱚᱡ ᱪᱟᱵᱟᱭᱮᱱᱟ ᱠᱚ᱾ ᱜᱚᱡ ᱪᱟᱵᱟᱭᱮᱱᱟ ᱠᱚ ᱨᱩᱯᱟᱹᱞᱤ, ᱜᱚᱡ ᱪᱟᱵᱟᱭᱮᱱᱟ ᱠᱚ᱾ ᱡᱟᱦᱟᱸ ᱠᱟᱱ ᱜᱮ ᱨᱩᱯᱟᱹᱞᱤ, ᱚᱱᱟ ᱵᱟᱝ ᱩᱭᱦᱟᱹᱨ ᱠᱟᱛᱷᱟ ᱫᱚ ᱛᱤᱥ ᱨᱮᱦᱚᱸ ᱟᱞᱚᱢ ᱢᱤᱛᱟᱹᱧᱟ᱾ ᱱᱚᱜᱼᱚ ᱱᱚᱝᱠᱟ ᱟᱹᱰᱤ ᱜᱟᱱ ᱠᱟᱛᱷᱟᱧ ᱞᱟᱹᱭᱟᱢᱟ, ᱟᱢ ᱦᱟᱦᱟᱲᱟ ᱜᱮᱢ ᱵᱩᱡᱷᱟᱹᱣᱟ᱾ ᱚᱱᱟ ᱠᱷᱟᱹᱛᱤᱨ ᱚᱱᱟ ᱠᱟᱛᱷᱟ ᱫᱚ ᱵᱟᱝ ᱨᱚᱯᱚᱲ ᱠᱟᱛᱮ ᱚᱠᱛᱚ ᱠᱚ ᱦᱩᱭᱱᱟ, ᱤᱧ ᱫᱚ ᱵᱤᱫᱟᱹᱭᱤᱧ ᱢᱮ ᱟᱨ ᱚᱲᱟᱜ ᱥᱮᱱ ᱠᱟᱛᱮ ᱠᱟᱹᱴᱤᱡ ᱥᱟᱢᱟᱱ ᱠᱚ ᱛᱚᱞ ᱵᱟᱲᱟ ᱠᱟᱛᱮ ᱟᱹᱭᱩᱵ 8 ᱴᱟᱲᱟᱝ ᱠᱷᱟᱱ ᱜᱮ ᱴᱨᱮᱱ ᱢᱮᱱᱟᱜ ᱛᱤᱧᱟ, ᱚᱱᱟ ᱠᱷᱟᱹᱛᱤᱨ 5-6 ᱵᱟᱡᱮ ᱠᱷᱟᱱ ᱜᱮ ᱚᱰᱚᱠ ᱛᱮ ᱦᱩᱭᱟᱹᱧᱟ, ᱵᱩᱡᱷᱟᱹᱣ? ᱟᱢ ᱫᱚ ᱪᱮᱫ ᱥᱟᱹᱨᱤ ᱜᱮᱢ ᱵᱟᱹᱜᱤ ᱦᱚᱴᱚᱣᱟᱹᱧᱟ? ᱥᱟᱹᱨᱤ ᱜᱤᱧ ᱪᱟᱞᱟᱜ ᱠᱟᱱᱟ ᱨᱩᱯᱟᱹᱞᱤ, ᱥᱟᱹᱨᱤᱜᱤᱧ ᱪᱟᱞᱟᱜ ᱠᱟᱱᱟ᱾ ᱢᱟ ᱛᱚᱵᱮ ᱨᱩᱯᱟᱹᱞᱤ, ᱤᱱᱠᱟᱹ ᱜᱮ ᱤᱧ ᱫᱚ ᱪᱟᱞᱟᱣ ᱦᱚᱪᱚᱧ ᱢᱮ᱾ ᱵᱟᱭ ᱵᱟᱭ, ᱴᱟᱴᱟ, ᱜᱩᱰ ᱵᱟᱭ, ᱧᱮᱯᱮᱞᱟᱞᱟᱝ ᱦᱤᱡᱩᱜ ᱠᱟᱱ ᱫᱤᱱ ᱨᱮ᱾ ᱥᱟᱜᱮᱱ ᱫᱟ᱾ No, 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 no. ᱩᱰᱟᱹᱜ ᱤᱢᱤᱞ ᱪᱮᱛᱟᱱ ᱨᱮ, ᱧᱮᱞᱚᱜ ᱥᱮᱨᱢᱟ ᱞᱟᱯᱷᱟᱝ ᱨᱮ, ᱩᱰᱟᱹᱜ ᱟᱞᱟᱝ ᱡᱩᱨᱤ ᱥᱟᱶ ᱨᱮ, ᱡᱚᱯᱚᱨ ᱡᱚᱞᱮ ᱜᱟᱛᱮ ᱨᱮ᱾ ᱩᱰᱟᱹᱜ ᱵᱟᱦᱟ ᱵᱟᱜᱟᱱ ᱨᱮ, ᱤᱯᱤᱞ ᱜᱟᱫᱮᱞ ᱥᱟᱶ ᱨᱮ, ᱩᱰᱟᱹᱜ ᱵᱟᱦᱟ ᱵᱟᱜᱟᱱ ᱨᱮ, ᱤᱯᱤᱞ ᱜᱟᱫᱮᱞ ᱥᱟᱶ ᱨᱮ, ᱱᱚᱣᱟ ᱢᱚᱱᱮ ᱱᱚᱣᱟ ᱡᱤᱣᱤ ᱡᱚᱲᱟᱣ ᱛᱟᱦᱮᱸ ᱠᱚᱜ ᱢᱟ᱾ ᱵᱟᱞᱟᱝ ᱟᱯᱟᱫᱚᱜ ᱨᱮ, ᱵᱟᱞᱟᱝ ᱵᱟᱯᱟᱜᱚᱜ ᱨᱮ, ᱦᱟᱸ, ᱵᱟᱞᱟᱝ ᱟᱯᱟᱫᱚᱜ ᱨᱮ, ᱵᱟᱞᱟᱝ ᱵᱟᱯᱟᱜᱚᱜ ᱨᱮ᱾ ᱩᱰᱟᱹᱜ ᱤᱢᱤᱞ ᱪᱮᱛᱟᱱ ᱨᱮ, ᱧᱮᱞᱚᱜ ᱥᱮᱨᱢᱟ ᱞᱟᱯᱷᱟᱝ ᱨᱮ᱾